ᱢᱟ ᱛᱚᱵᱮ ᱵᱚᱭᱦᱟ ᱠᱚ, ᱦᱚᱸᱜᱼᱚᱱᱛᱮ ᱦᱮᱡ ᱞᱤᱧ ᱦᱮᱡ ᱮᱱᱟ ᱮᱠᱮᱵᱟᱨᱮ ᱵᱩᱨᱩ ᱥᱩᱨ, ᱦᱟᱱᱟ ᱵᱩᱨᱩᱧ ᱩᱫᱩᱜ ᱟᱵᱚᱱᱟ᱾ ᱦᱟᱱᱮ ᱧᱮᱞ ᱯᱮ᱾ ᱟᱫᱚ ᱱᱚᱣᱟ ᱵᱩᱨᱩ ᱛᱮᱜᱮ ᱦᱟᱱᱮ ᱦᱟᱱᱛᱮ ᱞᱟᱛᱟᱨ ᱧᱚᱜ ᱥᱮᱫ ᱨᱮ ᱚᱱᱟ ᱯᱮ ᱟᱸᱡᱚᱢ ᱠᱟᱜ ᱜᱮᱭᱟ ᱡᱟᱹᱱᱤᱡ, ᱚᱠᱚᱭ ᱠᱚ ᱩᱫᱟᱞᱜᱩᱲᱤ ᱨᱮᱱ ᱫᱚ ᱵᱚᱰᱳᱞᱮᱱᱰ ᱮᱜᱽᱨᱳ ᱴᱩᱨᱤᱡᱚᱢ ᱠᱚ ᱵᱮᱱᱟᱣ ᱠᱟᱫᱟ᱾ ᱟᱫᱚ ᱦᱟᱱᱟ ᱰᱟᱦᱟᱨ ᱛᱮ ᱠᱟᱱᱟ, ᱟᱫᱚ ᱛᱤᱦᱤᱧ ᱫᱚ ᱵᱟᱹᱞᱤᱧ ᱫᱮᱡᱚᱜᱼᱟ ᱚᱸᱰᱮ ᱫᱚ᱾ ᱟᱫᱚ ᱱᱚᱛᱮ ᱞᱤᱧ ᱦᱮᱡ ᱠᱟᱱᱟ᱾ ᱮᱭ! ᱟᱫᱚ ᱱᱚᱣᱟ ᱟᱹᱛᱩ ᱟᱞᱚ ᱟᱹᱰᱤ ᱢᱚᱡᱽ ᱜᱮᱠᱚ ᱵᱮᱱᱟᱣ ᱵᱟᱲᱟ ᱠᱟᱫᱟ ᱱᱚᱣᱟ ᱟᱹᱛᱩ᱾ ᱱᱚᱣᱟ ᱫᱚ ᱠᱩᱢᱵᱟᱹ ᱦᱚᱞᱤ ᱠᱟᱱᱟ᱾ ᱦᱮᱸ, ᱦᱮᱸ᱾ ᱟᱫᱚ ᱱᱤᱛᱚᱜ ᱫᱚ ᱚᱱᱟ ᱠᱩᱢᱵᱟᱹᱦᱚᱞᱤ ᱠᱷᱚᱱ ᱱᱚᱣᱟ ᱥᱟᱭᱤᱰ ᱰᱟᱦᱟᱨ ᱛᱮᱞᱤᱧ ᱪᱟᱞᱟᱜ ᱠᱟᱱᱟ, ᱚᱱᱟ ᱚᱠᱟᱴᱟᱜ ᱫᱚ ᱟᱵᱚ ᱦᱚᱲ ᱟᱹᱛᱩ ᱜᱮ ᱡᱚᱨᱰᱤᱦᱟᱹ, ᱚᱱᱟ ᱥᱮᱫ ᱛᱮ ᱵᱚᱞᱚᱜ ᱦᱩᱭᱩᱜᱼᱟ ᱚᱱᱟ ᱫᱚ᱾ ᱟᱫᱚ ᱦᱟᱱᱮ ᱦᱟᱸᱰᱮ ᱛᱷᱚᱲᱟ ᱜᱟᱱ ᱯᱷᱟᱸᱠ ᱯᱷᱟᱸᱠ ᱯᱮ ᱧᱮᱞ ᱧᱟᱢ ᱮᱫᱟ ᱦᱟᱸᱜ ᱡᱟᱹᱱᱤᱡ, ᱚᱠᱚᱭ? ᱦᱳᱭ, ᱦᱟᱱᱮ ᱦᱟᱱᱟ ᱵᱩᱨᱩ ᱨᱮᱜᱮ ᱚᱱᱟ ᱡᱟᱭᱜᱟ ᱫᱚ ᱯᱟᱲᱟᱣ ᱠᱟᱱᱟ ᱦᱟᱸᱜ᱾ ᱦᱟᱱᱮ ᱟᱫᱚ ᱫᱮᱞᱟ ᱚᱱᱛᱮ ᱥᱩᱨ ᱥᱮᱫ ᱜᱮᱵᱚᱱ ᱪᱟᱞᱟᱣ ᱞᱮᱱ ᱜᱮ ᱦᱟᱸᱜ᱾ ᱟᱫᱚ ᱦᱚᱸᱜᱼᱚᱭ ᱞᱤᱧ ᱵᱚᱞᱚᱭᱮᱱᱟ, ᱱᱚᱣᱟ ᱫᱚ ᱦᱩᱭᱩᱜ ᱠᱟᱱᱟ ᱡᱚᱨᱰᱤᱦᱟᱹ ᱟᱹᱛᱩ ᱜᱮ᱾ ᱟᱫᱚ ᱱᱚᱛᱮ ᱫᱷᱟᱹᱨᱤᱡ ᱞᱤᱧ ᱪᱟᱞᱟᱜᱼᱟ, ᱦᱟᱱᱮ ᱦᱟᱸᱰᱮ ᱫᱷᱟᱹᱨᱤᱡ᱾ ᱟᱫᱚ ᱦᱟᱱᱛᱮ ᱫᱚ ᱵᱟᱹᱞᱤᱧ ᱪᱟᱞᱟᱜᱼᱟ, ᱠᱷᱟᱹᱞᱤ ᱱᱮᱸᱰᱮ ᱫᱷᱟᱹᱨᱤᱡ ᱜᱮ᱾ ᱛᱮᱦᱮᱧ ᱫᱚ ᱵᱟᱹᱞᱤᱧ ᱵᱚᱞᱚᱜᱼᱟ ᱦᱟᱱᱛᱮ ᱫᱚ᱾ ᱱᱚᱜᱼᱚ ᱱᱚᱝᱠᱟ ᱛᱮ ᱠᱟᱱᱟ, ᱱᱚᱜᱼᱚ ᱱᱚᱝᱠᱟ ᱮᱠᱮᱵᱟᱨᱮ ᱱᱚᱸᱰᱮ ᱱᱚᱝᱠᱟ ᱛᱮ᱾ ᱟᱹᱰᱤ ᱥᱤᱛᱩᱝ ᱠᱟᱱᱟ ᱛᱮᱦᱮᱧ ᱫᱚ᱾ ᱦᱳᱭ, ᱱᱚᱝᱠᱟ ᱛᱮ ᱟᱫᱚ ᱦᱚᱸᱜᱼᱚᱭ ᱱᱚᱸᱰᱮ ᱟᱫᱚᱞᱤᱧ ᱵᱚᱞᱚᱭᱮᱱᱟ᱾ ᱟᱫᱚ ᱢᱤᱫ ᱦᱚᱲ ᱨᱮ ᱵᱚᱞᱮ 30 ᱴᱟᱠᱟ ᱠᱟᱛᱮ᱾ ᱟᱫᱚ ᱟᱹᱞᱤᱧ ᱫᱚ ᱵᱟᱹᱞᱤᱧ ᱵᱚᱞᱚᱜᱼᱟ ᱛᱮᱦᱮᱧ ᱫᱚ, ᱟᱨ ᱢᱟᱱᱮ ᱪᱮᱫ ᱵᱟᱹᱞᱤᱧ ᱫᱟᱬᱟᱱᱟ, ᱪᱮᱫ ᱥᱚᱢᱚᱭ ᱦᱚᱸ ᱵᱟᱹᱱᱩᱜᱼᱟ᱾ ᱟᱫᱚ ᱢᱚᱡᱽ ᱡᱟᱭᱜᱟ ᱠᱟᱱᱟ, ᱟᱫᱚ ᱦᱟᱱᱛᱮ ᱱᱟᱥᱮᱱᱟᱜ ᱛᱷᱚᱲᱟ ᱜᱟᱱᱤᱧ ᱩᱫᱩᱜ ᱟᱵᱚᱱᱟ᱾ ᱦᱟᱱᱮ ᱦᱟᱱᱠᱟ ᱦᱟᱱᱮ ᱠᱮᱵᱤᱱ ᱠᱚ ᱵᱮᱱᱟᱣ ᱵᱟᱲᱟ ᱟᱠᱟᱫᱟ᱾ ᱟᱫᱚ ᱦᱟᱱᱮ ᱦᱟᱱᱛᱮ ᱱᱟᱥᱮᱭᱟᱜ ᱟᱪᱪᱷᱟ ᱫᱮᱡ ᱞᱮᱜᱟ ᱞᱮᱱ ᱜᱮ ᱱᱟᱥᱮᱭᱟᱜ ᱦᱟᱱᱮ ᱦᱟᱸᱰᱮ ᱫᱷᱟᱹᱨᱤᱡ᱾ ᱩᱛᱟᱹᱨ ᱮᱱᱟ᱾ ᱟᱨ ᱦᱚᱸᱜᱼᱚᱭ ᱚᱠᱟᱴᱟᱜ ᱠᱚ ᱨᱚᱦᱚᱭ ᱵᱟᱲᱟ ᱟᱠᱟᱫ, ᱱᱚᱣᱟ ᱫᱚ ᱦᱩᱭᱩᱜ ᱠᱟᱱᱟ ᱰᱨᱟᱜᱚᱱ ᱯᱷᱨᱩᱴ᱾ ᱟᱫᱚ ᱦᱟᱱᱮ ᱦᱟᱸᱰᱮ ᱠᱚᱨᱮ ᱟᱢᱟᱣ ᱮᱜᱽᱨᱤ ᱥᱮᱠᱴᱚᱨ ᱦᱟᱱᱮ ᱦᱟᱸᱰᱮ ᱫᱚ᱾ ᱱᱚᱣᱟ ᱫᱚ ᱦᱚᱸᱜᱼᱚᱭ ᱯᱩᱨᱟᱹ ᱵᱩᱨᱩ ᱠᱟᱱᱟ ᱟᱨ ᱪᱮᱫ᱾ ᱟᱫᱚ ᱚᱱᱠᱟᱛᱮ ᱰᱟᱦᱟᱨ ᱠᱚ ᱵᱮᱱᱟᱣ ᱟᱹᱜᱩ ᱠᱟᱫᱟ᱾ ᱟᱫᱚ ᱫᱮᱞᱟ ᱦᱟᱱᱮ ᱦᱟᱱᱛᱮ ᱞᱟᱦᱟ ᱥᱮᱫ ᱜᱮ ᱛᱷᱚᱲᱟ ᱜᱟᱱ ᱪᱟᱞᱟᱣ ᱞᱮᱱ ᱜᱮ ᱟᱨᱦᱚᱸ᱾ ᱚᱱᱠᱟᱛᱮ ᱪᱮᱫ ᱵᱟᱝ ᱠᱚ ᱨᱚᱦᱚᱭ ᱵᱟᱲᱟ ᱟᱠᱟᱫ ᱚᱸᱰᱮ ᱫᱚ᱾ ᱟᱫᱚ ᱦᱚᱸᱜᱼᱚᱭ ᱟᱹᱰᱤ ᱵᱟᱛᱨᱟᱣ ᱜᱮ ᱵᱷᱤᱭᱩᱥ ᱤᱭᱟᱹ ᱠᱚᱫᱚ ᱧᱮᱞᱚᱜ ᱠᱟᱱᱟ᱾ ᱟᱫᱚ ᱫᱮᱞᱟ ᱦᱟᱱᱛᱮ ᱧᱚᱜ ᱜᱮᱵᱚᱱ ᱪᱟᱞᱟᱣ ᱞᱮᱱ ᱜᱮ ᱥᱮ᱾ ᱟᱨ ᱱᱚᱸᱰᱮ ᱫᱚ ᱵᱟᱵᱩᱞ ᱮᱜᱽᱨᱤ ᱥᱮᱠᱴᱚᱨ᱾ ᱟᱫᱚ ᱫᱮᱞᱟ ᱟᱨᱦᱚᱸ ᱦᱟᱱᱛᱮ ᱞᱟᱦᱟ ᱥᱮᱫ ᱵᱚᱱ ᱪᱟᱞᱟᱣ ᱞᱮᱱ ᱜᱮ᱾ ᱰᱨᱟᱜᱚᱱ ᱯᱷᱨᱩᱴ ᱟᱹᱰᱤ ᱠᱟᱡᱟᱠ ᱠᱚ ᱨᱚᱦᱚᱭ ᱵᱟᱲᱟ ᱟᱠᱟᱫᱟ᱾ ᱟᱨ ᱦᱚᱸ ᱚᱱᱠᱟᱛᱮ ᱠᱮᱵᱤᱱ ᱠᱚᱠᱚ ᱵᱮᱱᱟᱣ ᱵᱟᱲᱟ ᱟᱠᱟᱫᱟ, ᱦᱟᱱᱮ ᱜᱟᱢᱡᱮᱢᱟ ᱠᱚᱴᱮᱡᱽ᱾ ᱱᱚᱜᱼᱚᱭ ᱱᱚᱣᱟ ᱠᱚᱨᱮ ᱫᱚ ᱪᱟ ᱧᱩ ᱫᱟᱲᱮᱭᱟᱜ ᱞᱮᱠᱟ ᱟᱹᱰᱤ ᱵᱟᱛᱨᱟᱣ ᱠᱚ ᱵᱮᱱᱟᱣ ᱵᱟᱲᱟ ᱟᱠᱟᱫᱟ᱾ ᱱᱚᱣᱟ ᱫᱚ ᱦᱩᱭᱩᱜ ᱠᱟᱱᱟ ᱥᱟᱱᱥᱟᱭᱤᱱ ᱠᱮᱵᱤᱱ᱾ ᱟᱹᱰᱤ ᱢᱚᱡᱽ ᱜᱮᱠᱚ ᱵᱮᱱᱟᱣ ᱵᱟᱲᱟ ᱟᱠᱟᱫᱟ᱾ ᱟᱫᱚ ᱦᱟᱱᱮ ᱦᱟᱸᱰᱮ ᱜᱮ ᱵᱚᱰᱚ ᱮᱞᱵᱟᱢ ᱨᱮᱱᱟᱜ ᱡᱟᱹᱱᱤᱡ ᱠᱚ ᱥᱩᱴᱤᱝ ᱮᱫᱟ᱾ ᱟᱫᱚ ᱱᱚᱰᱮ ᱠᱚ ᱦᱮᱡ ᱵᱟᱲᱟ ᱟᱠᱟᱱᱟ᱾ ᱟᱫᱚ ᱦᱚᱸᱜᱼᱚᱭ ᱧᱮᱞ ᱯᱮ, ᱟᱹᱰᱤ ᱢᱚᱡᱽ ᱡᱟᱭᱜᱟ ᱠᱟᱱ ᱜᱮᱭᱟ᱾ ᱨᱮᱥᱴᱩᱨᱮᱱᱴ ᱠᱚᱫᱚ ᱦᱟᱱᱮ ᱚᱱᱟ ᱵᱷᱤᱛᱨᱤ ᱥᱮᱫ ᱜᱮ ᱢᱮᱱᱟᱜᱼᱟ ᱚᱱᱛᱮ᱾ ᱟᱫᱚ ᱚᱱᱛᱮ ᱫᱚ ᱵᱟᱵᱚᱱ ᱪᱟᱞᱟᱜᱼᱟ, ᱵᱟᱵᱚᱱ ᱵᱚᱞᱚᱜᱼᱟ ᱛᱮᱦᱮᱧ ᱫᱚ᱾ ᱢᱟᱹᱭ ᱢᱮᱱᱟᱭᱟ ᱛᱷᱚᱨ, ᱢᱩᱱᱩ ᱢᱮᱱᱟᱭᱟ, ᱟᱨ ᱠᱷᱟᱱ ᱦᱟᱱᱟ ᱱᱚᱣᱟ ᱡᱚᱢᱮ ᱢᱮᱱ ᱞᱮᱠᱷᱟᱡ ᱢᱟ ᱯᱚᱭᱥᱟ ᱢᱟ ᱵᱟᱹᱧ ᱟᱹᱜᱩ ᱟᱠᱟᱫ᱾ ᱦᱟᱱᱮ ᱧᱮᱞ ᱯᱮ, ᱟᱹᱰᱤ ᱵᱟᱛᱨᱟᱣ ᱜᱮ ᱧᱮᱞᱚᱜ ᱠᱟᱱᱟ ᱦᱟᱱᱛᱮ, ᱞᱮᱠ ᱥᱤ᱾ ᱱᱚᱜᱼᱚᱭ ᱜᱤᱫᱽᱨᱟᱹ ᱠᱚᱯᱮ ᱟᱹᱜᱩ ᱞᱮᱠᱚ ᱠᱷᱟᱡ ᱫᱚ ᱟᱹᱰᱤ ᱵᱟᱛᱨᱟᱣ ᱠᱚ ᱴᱟᱭᱤᱢ ᱯᱟᱥ ᱫᱟᱲᱮᱭᱟᱜᱼᱟ ᱱᱚᱰᱮ ᱫᱚ᱾ ᱟᱹᱰᱤ ᱢᱚᱡᱽ ᱡᱟᱭᱜᱟ ᱠᱟᱱ ᱜᱮᱭᱟ᱾ ᱟᱫᱚ ᱢᱩᱱᱩ ᱦᱚᱸ ᱯᱷᱮᱰᱚᱜ ᱮ ᱢᱮᱱᱫᱟ, ᱟᱫᱚ ᱵᱟᱹᱧ ᱯᱷᱮᱰ ᱦᱚᱪᱚᱣᱟᱭ ᱠᱟᱱᱟ, ᱟᱫᱚᱞᱤᱧ ᱨᱩᱣᱟᱹᱲᱟ ᱱᱚᱰᱮ ᱠᱷᱚᱱ ᱜᱮ᱾ ᱥᱮ ᱪᱮᱫ ᱮᱢ ᱢᱮᱱ ᱠᱮᱭᱟ ᱢᱩᱱᱩ? ᱱᱚᱜᱼᱚᱭ ᱮᱴᱟᱜ ᱫᱤᱱ ᱟᱨᱦᱚᱸ ᱵᱚᱱ ᱦᱤᱡᱩᱜᱼᱟ ᱦᱟᱸᱜ, ᱦᱮᱸ? ᱮᱴᱟᱜ ᱫᱤᱱ, ᱦᱮᱸ? ᱱᱤᱛᱚᱜ ᱫᱚᱞᱟᱝ ᱪᱟᱞᱟᱜᱼᱟ᱾ ᱦᱳᱭ, ᱱᱚᱰᱮ ᱮᱠᱮᱵᱟᱨᱮ ᱟᱹᱰᱤ ᱢᱚᱡᱽ ᱠᱚ ᱵᱮᱱᱟᱣ ᱵᱟᱲᱟ ᱟᱠᱟᱫᱟ, ᱜᱚᱴᱟ ᱜᱮ ᱠᱮᱵᱤᱱ ᱠᱚᱠᱚ ᱵᱮᱱᱟᱣ ᱵᱟᱲᱟ ᱟᱠᱟᱫᱟ᱾ ᱟᱫᱚ ᱟᱹᱞᱤᱧ ᱫᱚᱞᱤᱧ ᱨᱩᱣᱟᱹᱲᱚᱜ ᱠᱟᱱᱟ᱾ ᱟᱫᱚ ᱟᱯᱮ ᱫᱚ ᱦᱟᱸᱜ ᱮᱴᱟᱜ ᱫᱤᱱ ᱟᱨᱦᱚᱸ ᱢᱚᱡᱽ ᱛᱮ ᱦᱟᱸᱰᱮ ᱢᱟᱱᱮ ᱦᱮᱡ ᱠᱟᱛᱮ ᱞᱤᱧ ᱩᱫᱩᱜ ᱟᱯᱮᱭᱟ᱾ ᱟᱨ ᱜᱤᱫᱽᱨᱟᱹ ᱠᱚᱯᱮ ᱟᱹᱜᱩ ᱞᱮᱠᱚ ᱠᱷᱟᱡ ᱫᱚ ᱟᱹᱰᱤ ᱵᱟᱛᱨᱟᱣ ᱠᱚ ᱮᱱᱡᱚᱭ ᱫᱟᱲᱮᱭᱟᱜᱼᱟ᱾ ᱦᱟᱸᱰᱮ ᱠᱷᱮᱞᱟᱭ ᱞᱟᱹᱜᱤᱫ ᱡᱟᱭᱜᱟ ᱢᱮᱱᱟᱜ ᱛᱟᱠᱚᱣᱟ, ᱟᱹᱰᱤ ᱵᱟᱛᱨᱟᱣ ᱠᱚ ᱵᱮᱱᱟᱣ ᱵᱟᱲᱟ ᱟᱠᱟᱫᱟ᱾ ᱟᱫᱚ ᱱᱤᱛ ᱤᱧ ᱠᱷᱮᱞᱟᱧ ᱮᱦᱚᱵ ᱞᱮᱠᱷᱟᱡ ᱱᱩᱭ ᱢᱟᱱᱮ ᱵᱟᱹᱧ ᱰᱟᱱᱴᱟᱣ ᱫᱟᱲᱮᱣᱟᱭᱟ ᱛᱷᱚᱨ, ᱚᱱᱟᱛᱮ ᱱᱤᱛᱚᱜ ᱫᱚ ᱵᱟᱹᱧ ᱠᱷᱮᱞᱟ ᱦᱚᱪᱚᱭᱮᱫᱟ, ᱞᱤᱧ ᱪᱟᱞᱟᱜᱼᱟ᱾ ᱛᱚᱵᱮ ᱦᱟᱱᱮ ᱛᱟᱭᱱᱚᱢ ᱥᱮᱫ ᱨᱮ ᱛᱟᱦᱮᱸᱭᱮᱱᱟ, ᱟᱨ ᱚᱱᱟ ᱫᱚ ᱞᱤᱧ ᱪᱮᱫ ᱠᱚ ᱢᱮᱱᱟ, ᱦᱩᱫᱤᱥ ᱜᱮ ᱵᱟᱝ ᱛᱟᱦᱮᱸ ᱠᱟᱱᱟ ᱡᱮ ᱦᱟᱸᱰᱮ ᱞᱤᱧ ᱪᱟᱞᱟᱜᱼᱟ ᱢᱮᱱᱛᱮ᱾ ᱟᱫᱚ ᱟᱯᱮ ᱱᱟᱥᱮᱭᱟᱜ ᱡᱷᱟᱞᱟᱠ ᱚᱱᱟ ᱩᱫᱩᱜ ᱟᱯᱮ ᱞᱟᱹᱜᱤᱫ ᱜᱤᱧ ᱞᱤᱧ ᱦᱮᱡ ᱮᱱᱟ ᱱᱚᱰᱮ ᱫᱷᱟᱹᱨᱤᱡ᱾ ᱟᱨ ᱱᱤᱛᱚᱜ ᱫᱚ ᱚᱲᱟᱜ ᱥᱮᱫ ᱜᱮᱞᱤᱧ ᱪᱟᱞᱟᱜᱼᱟ᱾ ᱦᱟᱱᱛᱮ ᱨᱮ ᱟᱹᱞᱤᱧ ᱫᱚ ᱥᱤᱭᱳᱜ ᱧᱮᱞ ᱞᱤᱧ ᱦᱮᱡ ᱠᱟᱱᱟ ᱟᱥᱚᱞ ᱫᱚ, ᱟᱫᱚ ᱮᱢᱚᱱ ᱞᱤᱧ ᱵᱚᱞᱚᱭᱮᱱᱟ ᱟᱨ ᱪᱮᱫ᱾ ᱟᱫᱚ ᱮᱱᱴᱨᱤ ᱢᱟ ᱚᱱᱮ ᱚᱱᱠᱟ, ᱟᱫᱚ ᱟᱹᱞᱤᱧ ᱫᱚ ᱵᱤᱱᱟᱹ ᱮᱱᱴᱨᱤ ᱦᱟᱛᱟᱣ ᱠᱟᱛᱮ ᱜᱮᱞᱤᱧ ᱪᱟᱞᱟᱣ ᱮᱱᱟ᱾ ᱟᱫᱚ ᱫᱮᱞᱟ ᱦᱟᱱᱛᱮ ᱜᱮ ᱟᱨᱦᱚᱸ ᱵᱚᱱ ᱪᱟᱞᱟᱣ ᱞᱮᱱ ᱜᱮ᱾ ᱦᱟᱱᱟ ᱫᱤᱱ ᱯᱮ ᱦᱮᱡ ᱞᱮᱱ ᱠᱷᱟᱡ ᱫᱚ ᱱᱚᱣᱟ ᱠᱚᱨᱮ ᱫᱟᱜ ᱯᱮ ᱧᱟᱢᱟ, ᱱᱤᱛᱚᱜ ᱫᱚ ᱫᱟᱜ ᱫᱚ ᱵᱟᱹᱱᱩᱜ ᱦᱟᱛᱟᱲᱟ᱾ ᱤᱭᱟᱹ, ᱤᱭᱟᱹ, ᱤᱭᱟᱹ᱾ ᱱᱚᱜᱼᱚᱭ ᱧᱮᱞ ᱯᱮ ᱱᱚᱣᱟ ᱠᱚ ᱜᱟᱰᱟ ᱟᱨ ᱦᱟᱱᱟ ᱫᱚ ᱯᱩᱨᱟᱹ ᱵᱩᱨᱩ ᱜᱮ ᱦᱩᱭ᱾ ᱟᱫᱚ ᱢᱩᱱᱩ ᱫᱚ ᱱᱤᱛᱚᱜ ᱛᱟᱭᱱᱚᱢ ᱥᱮᱫ ᱤᱧ ᱫᱩᱲᱩᱵ ᱠᱟᱭ ᱞᱟᱹᱜᱤᱫ ᱥᱮ, ᱱᱚᱰᱮ ᱫᱚ ᱡᱟᱹᱱᱤᱡ ᱫᱷᱟᱲᱟ ᱠᱚ ᱦᱟᱹᱥᱩ ᱪᱟᱵᱟ ᱠᱮᱫᱮᱭᱟ᱾ ᱦᱚᱨ ᱫᱚ ᱱᱚᱣᱟ ᱫᱚ ᱦᱩᱭᱩᱜ ᱠᱟᱱᱟ ᱦᱟᱱᱟ ᱠᱷᱟᱹᱣᱨᱟᱹᱝ ᱥᱮᱫ ᱠᱷᱚᱱ ᱦᱤᱡᱩᱜᱼᱟ, ᱩᱫᱟᱞᱜᱩᱲᱤ ᱥᱮᱫ ᱠᱷᱚᱱ᱾ ᱟᱫᱚ ᱦᱚᱸ ᱚᱸᱰᱮ ᱴᱟᱨᱱᱤᱝ ᱧᱟᱢᱚᱜᱼᱟ, ᱚᱱᱟ ᱠᱷᱚᱱ ᱦᱟᱱᱛᱮ ᱪᱟᱞᱟᱣ ᱞᱮᱱ ᱠᱷᱟᱡ ᱜᱮ ᱚᱱᱟ ᱰᱟᱦᱟᱨ ᱫᱚᱯᱮ ᱧᱟᱢᱟ ᱦᱟᱸᱜ᱾ ᱥᱟᱭᱤᱱ ᱵᱳᱨᱰ ᱠᱚ ᱞᱟᱜᱟᱣ ᱠᱟᱫᱟ, ᱢᱟᱱᱮ ᱟᱫᱚᱜ ᱨᱮᱱᱟᱜ ᱡᱟᱦᱟᱱ ᱴᱮᱱᱥᱚᱱ ᱜᱮ ᱵᱟᱹᱱᱩᱜᱼᱟ᱾ ᱮᱭ ᱢᱟ, ᱟᱨ ᱢᱤᱫᱴᱮᱱ ᱞᱟᱹᱭ ᱟᱵᱚᱱᱟ, ᱦᱳᱭ, ᱱᱚᱣᱟ ᱠᱚᱪᱟᱴᱚᱞᱟ, ᱱᱚᱣᱟ ᱫᱚ ᱠᱚᱪᱟᱴᱚᱞᱟ ᱟᱹᱛᱩ ᱠᱟᱱᱟ᱾ ᱦᱳᱭ, ᱟᱹᱰᱤ ᱢᱚᱡᱽ ᱰᱟᱥᱴᱵᱤᱱ ᱠᱚ ᱵᱮᱱᱟᱣ ᱵᱟᱲᱟ ᱟᱠᱟᱫᱟ ᱱᱚᱰᱮ ᱫᱚ᱾ ᱟᱫᱚ ᱮᱸᱰᱮ ᱢᱚᱛᱚᱡ ᱫᱚ ᱵᱟᱝ, ᱟᱫᱚ ᱫᱮᱞᱟ ᱞᱟᱦᱟ ᱥᱮᱫ ᱦᱚᱧ ᱩᱫᱩᱜ ᱟᱵᱚᱱᱟ ᱦᱟᱸᱜ᱾ ᱫᱮᱞᱟ, ᱱᱚᱝᱠᱟ ᱛᱮᱵᱚᱱ ᱪᱟᱞᱟᱣ ᱞᱮᱱᱠᱷᱟᱱ ᱟᱨᱦᱚᱸ ᱦᱟᱱᱛᱮ ᱞᱟᱦᱟ ᱥᱮᱫ ᱨᱮ ᱰᱟᱥᱴᱵᱤᱱ ᱢᱮᱱᱟᱜᱼᱟ ᱦᱟᱸᱜ᱾ ᱦᱳᱭ, ᱧᱮᱞ ᱯᱮ᱾ ᱟᱨᱦᱚᱸ ᱚᱱᱟ ᱢᱚᱛᱚᱡ ᱫᱚ ᱵᱟᱝ, ᱟᱨᱦᱚᱸ ᱦᱳᱭ, ᱚᱸᱰᱮ ᱢᱤᱫᱴᱮᱡ, ᱟᱨᱦᱚᱸ ᱦᱚᱸ ᱚᱸᱰᱮ ᱢᱤᱫᱴᱮᱡ᱾ ᱢᱟᱱᱮ ᱫᱚ ᱪᱮᱫ, ᱱᱚᱣᱟ ᱠᱚᱪᱟᱴᱚᱞᱟ ᱟᱹᱛᱩ ᱫᱚ ᱢᱤᱫᱴᱮᱡ ᱥᱴᱮᱯ ᱠᱚ ᱮᱦᱚᱵ ᱞᱟᱦᱟ ᱠᱮᱫᱟ, ᱴᱟᱸᱰᱟ ᱞᱟᱦᱟ, ᱛᱟᱲᱟᱢ ᱞᱟᱦᱟ ᱠᱮᱫᱟ ᱠᱚ ᱡᱮ ᱠᱞᱤᱱᱞᱤᱱᱮᱥ ᱥᱮᱫ᱾ ᱡᱮ ᱱᱚᱣᱟ ᱫᱚ ᱟᱹᱰᱤ ᱢᱚᱡᱽ ᱢᱤᱫᱴᱮᱡ ᱥᱴᱮᱯ ᱠᱟᱱᱟ ᱟᱨ ᱱᱚᱣᱟ ᱫᱚ ᱟᱹᱰᱤ ᱨᱟᱹᱥᱠᱟᱹ, ᱟᱹᱰᱤ ᱠᱩᱥᱤ ᱜᱤᱧ ᱟᱹᱭᱠᱟᱹᱣ ᱮᱫᱟ᱾ ᱟᱫᱚ ᱱᱚᱣᱟ ᱥᱟᱱᱛᱟᱲ ᱦᱚᱯᱚᱱ ᱟᱵᱚ ᱱᱚᱣᱟ ᱯᱟᱸᱡᱟᱭ ᱦᱩᱭᱩᱜ ᱛᱟᱵᱚᱱᱟ, ᱡᱮᱢᱚᱱ ᱱᱚᱝᱠᱟ ᱥᱟᱯᱷᱟ ᱥᱟᱯᱷ ᱥᱤᱠᱩᱱ ᱵᱚᱱ ᱫᱚᱦᱚ ᱫᱟᱲᱮᱭᱟᱜᱼᱟ᱾